ᱟᱨ ᱡᱚᱛᱚ ᱦᱚᱲ ᱞᱟᱹᱜᱤᱫ ᱛᱮ ᱢᱤᱫᱴᱟᱝ ᱠᱟᱛᱷᱟᱧ ᱞᱟᱹᱭ ᱟᱵᱚᱱ ᱠᱟᱱᱟ᱾ 5, 5:30 ᱦᱩᱭᱱᱟ᱾ ᱦᱮᱞᱳ, ᱥᱟᱱᱟᱢ ᱠᱚᱜᱮ ᱥᱟᱹᱜᱩᱱ ᱟᱹᱭᱩᱵ, ᱟᱨ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱱᱟᱦᱟᱜ ᱟᱹᱭᱩᱵ ᱟᱹᱭᱩᱵ ᱵᱞᱚᱜ ᱵᱚᱱ ᱮᱦᱚᱵ ᱟᱠᱟᱫᱼᱟ᱾ ᱟᱨ ᱛᱮᱦᱮᱧ ᱫᱚ ᱱᱟᱦᱟᱜ ᱨᱟᱹᱥᱠᱟᱹ ᱠᱷᱚᱵᱚᱨ ᱠᱟᱱᱟ, ᱵᱮᱰ ᱵᱚᱱ ᱟᱹᱜᱩᱭᱮᱫᱼᱟ ᱱᱚᱰᱮ ᱵᱟᱠᱷᱨᱟ᱾ ᱟᱨ ᱱᱚᱣᱟ ᱨᱩᱢ ᱵᱷᱟᱲᱟ ᱱᱟᱦᱟᱜ ᱛᱤᱱᱟᱹᱜ ᱞᱟᱜᱟᱜ ᱠᱟᱱᱟ, ᱚᱱᱟ ᱠᱚᱧ ᱞᱟᱹᱭ ᱟᱵᱚᱱᱟ ᱢᱩᱪᱟᱹᱫ ᱨᱮ᱾ ᱟᱨ ᱵᱮᱰ ᱢᱟᱲᱟᱝ ᱵᱚᱱ ᱟᱹᱜᱩ ᱞᱮᱜᱮ, ᱚᱱᱟ ᱥᱟᱶᱛᱮ ᱱᱟᱦᱟᱜ ᱛᱮᱦᱮᱧ ᱚᱲᱟᱜ ᱦᱚᱸ ᱨᱩᱣᱟᱹᱲ ᱦᱩᱭᱩᱜᱼᱟ ᱛᱚ᱾ ᱟᱫᱚ ᱚᱱᱟᱜᱮ ᱨᱟᱹᱥᱠᱟᱹ ᱠᱷᱚᱵᱚᱨ ᱫᱚ ᱱᱟᱦᱟᱜ᱾ ᱟᱨ ᱫᱮᱞᱟ ᱢᱟᱲᱟᱝ ᱵᱮᱰ ᱵᱚᱱ ᱟᱹᱜᱩ ᱞᱮᱜᱮ ᱤᱱᱟᱹ᱾ ᱱᱚᱰᱮ ᱵᱚᱱ ᱥᱮᱴᱮᱨ ᱟᱠᱟᱱᱟ ᱱᱟᱦᱟᱜ, ᱡᱟᱦᱟᱸ ᱨᱮ ᱵᱮᱰ ᱤᱫᱤ, ᱱᱚᱰᱮ ᱵᱚᱱ ᱥᱮᱴᱮᱨ ᱟᱠᱟᱱᱟ᱾ ᱟᱨ ᱱᱚᱜᱼᱚᱭ ᱛᱚᱨᱟ ᱵᱮᱰ ᱨᱮᱰᱤ ᱟᱠᱟᱱᱟ᱾ ᱱᱚᱜᱼᱚᱭ ᱛᱚᱨᱟ ᱟᱫᱚ ᱤᱫᱤ ᱵᱟᱠᱷᱨᱟ ᱱᱟᱦᱟᱜ ᱢᱤᱫᱴᱟᱝ ᱚᱴᱳ ᱦᱤᱡᱩᱜ ᱠᱟᱱᱟ᱾ ᱟᱨ ᱵᱤᱴᱤ ᱫᱚ ᱦᱮᱵᱮ ᱟᱠᱟᱱᱟ, ᱞᱟᱸᱜᱟᱭᱮᱱᱟ ᱦᱮᱸ ᱪᱮ? ᱞᱟᱸᱜᱟᱭᱮᱱᱟᱢ ᱪᱮ? ᱞᱟᱸᱜᱟᱭᱮᱱᱟ, ᱚᱱᱟ ᱠᱷᱟᱹᱛᱤᱨ ᱦᱮᱵᱮ ᱟᱠᱟᱱᱟ᱾ ᱟᱨ ᱱᱚᱜᱼᱚ ᱱᱚᱰᱮ ᱱᱟᱦᱟᱜ ᱵᱮᱰ ᱢᱮᱱᱟᱜᱼᱟ, ᱚᱱᱮ ᱛᱚᱨᱟ ᱯᱟᱹᱪᱷᱞᱟᱹ ᱨᱮ, ᱚᱱᱟ ᱜᱮ ᱱᱟᱦᱟᱜ ᱤᱫᱤ ᱦᱩᱭᱩᱜ ᱠᱟᱱᱟ᱾ ᱟᱫᱚ ᱚᱴᱳ ᱛᱤᱨᱮ ᱦᱤᱡᱩᱜ ᱠᱟᱱᱟ, ᱚᱱᱟ ᱜᱮ ᱱᱟᱦᱟᱜ ᱛᱟᱺᱜᱤ ᱦᱩᱭᱩᱜ ᱠᱟᱱᱟ ᱢᱤᱫ ᱰᱚᱸᱰᱮᱠ᱾ ᱟᱨ 1, 2, 3, 4, 5, 6, 7, 8, 9, 10, 5000, 5.5, 5800 ᱠᱟᱛᱷᱟ ᱞᱮᱱ ᱫᱚ, ᱟᱨ ᱱᱚᱜᱼᱚᱭ ᱛᱚᱨᱟ 5, 5.5 ᱦᱩᱭᱱᱟ᱾ ᱛᱚ ᱚᱲᱟᱜ ᱨᱮᱫᱚ ᱱᱟᱦᱟᱜ ᱵᱚᱱ ᱥᱮᱴᱮᱨ ᱟᱠᱟᱜᱼᱟ᱾ ᱟᱨ ᱱᱚᱜᱼᱚ ᱱᱚᱝᱠᱟ ᱱᱚᱰᱮ ᱯᱷᱤᱴᱤᱝ ᱪᱟᱹᱞᱩ ᱟᱠᱟᱱᱟ, ᱱᱚᱜᱼᱚ ᱱᱚᱰᱮ ᱱᱚᱣᱟ ᱨᱩᱢ ᱨᱮ᱾ ᱱᱚᱜᱼᱚᱭ ᱛᱚᱨᱟ᱾ ᱱᱚᱜᱼᱚᱭ ᱛᱚᱨᱟ ᱱᱟᱦᱟᱜ ᱵᱮᱰ ᱫᱚ ᱯᱩᱨᱟᱹ ᱵᱚ ᱯᱷᱤᱴᱤᱝ ᱦᱚᱪᱚ ᱠᱮᱫᱮᱭᱟ᱾ ᱟᱨ ᱯᱷᱤᱴᱤᱝ ᱞᱟᱹᱜᱤᱫ ᱤᱫᱤ ᱠᱮᱜᱼᱟ 200, ᱚᱴᱳ ᱵᱷᱟᱲᱟ ᱦᱩᱭᱱᱟ 400 ᱴᱟᱠᱟ, ᱟᱨ ᱱᱚᱣᱟ ᱯᱚᱞᱚᱝ ᱠᱚ ᱦᱩᱭᱱᱟ 5800 ᱴᱟᱠᱟ᱾ ᱱᱚᱜᱼᱚ ᱱᱚᱝᱠᱟ, ᱢᱟᱱᱮ 6500 ᱜᱮ ᱱᱟᱦᱟᱜ ᱯᱟᱲᱟᱣᱮᱱᱟ ᱡᱚᱛᱚᱣᱟᱜ ᱛᱮ, ᱤᱫᱤ, ᱦᱳᱭ, ᱟᱹᱜᱩ ᱠᱚᱛᱮ ᱟᱨ ᱱᱚᱣᱟ ᱯᱩᱨᱟᱹ ᱯᱷᱤᱴᱤᱝ ᱦᱚᱪᱚ ᱠᱮᱫᱮᱭᱟᱞᱮ ᱚᱱᱟ ᱠᱚᱛᱮ᱾ ᱟᱞᱮ ᱜᱮ ᱚᱱᱟ ᱞᱮ ᱯᱷᱤᱴᱤᱝ ᱫᱚ, ᱟᱫᱚ ᱥᱟᱢᱟᱱ ᱛᱟᱞᱮ ᱵᱟᱹᱱᱩᱜ ᱟᱹᱱᱤᱡ, ᱚᱱᱟ ᱠᱷᱟᱹᱛᱤᱨ ᱛᱮ ᱵᱟᱞᱮ ᱯᱷᱤᱴᱤᱝ ᱞᱮᱜᱼᱟ, ᱟᱡ ᱜᱮᱞᱮ ᱯᱷᱤᱴᱤᱝ ᱦᱚᱪᱚ ᱠᱮᱫᱮᱭᱟ᱾ ᱟᱨ ᱱᱚᱣᱟ ᱨᱩᱢ ᱨᱮᱱᱟᱜ ᱵᱷᱟᱲᱟ ᱫᱚ ᱦᱩᱭᱩᱜ ᱠᱟᱱᱟ 5500᱾ ᱱᱚᱰᱮ ᱢᱤᱫᱴᱤᱡ ᱨᱩᱢ ᱢᱮᱱᱟᱜᱼᱟ, ᱟᱨ ᱱᱚᱜᱼᱚᱭ ᱛᱟᱨᱟ ᱠᱤᱪᱮᱱ ᱨᱩᱢ, ᱚᱱᱮ ᱛᱟᱨᱟ ᱠᱤᱪᱮᱱ ᱨᱩᱢ, ᱟᱨ ᱱᱚᱜᱼᱚᱭ ᱛᱟᱨᱟ ᱞᱮᱴᱨᱤᱱ ᱵᱟᱛᱷᱨᱩᱢ, ᱟᱨ ᱱᱚᱜᱼᱚᱭ ᱢᱤᱫᱴᱤᱡ ᱨᱩᱢ, ᱱᱚᱣᱟ ᱢᱤᱫᱴᱤᱡ ᱨᱩᱢ, ᱟᱨ ᱚᱸᱰᱮᱧ ᱫᱮᱠᱷᱟᱣᱟᱫ ᱯᱮ, ᱚᱸᱰᱮ ᱱᱚᱜᱼᱚ ᱱᱚᱰᱮ ᱢᱤᱫᱴᱤᱡ ᱨᱩᱢ ᱢᱮᱱᱟᱜᱼᱟ, ᱱᱚᱰᱮ ᱢᱤᱫᱴᱤᱡ ᱨᱩᱢ ᱢᱮᱱᱟᱜᱼᱟ, ᱩᱱᱤ ᱟᱭᱳ ᱫᱩᱲᱩᱵ ᱟᱠᱟᱱ᱾ ᱟᱨ ᱱᱚᱰᱮ ᱞᱮᱴᱨᱤᱱ ᱵᱟᱛᱷᱨᱩᱢ, ᱟᱨ ᱱᱚᱣᱟ ᱯᱟᱥᱴᱟ ᱨᱮ ᱠᱤᱪᱮᱱ, ᱱᱚᱜᱼᱚ ᱱᱚᱣᱟ ᱯᱟᱥᱴᱟ ᱨᱮ ᱠᱤᱪᱮᱱ ᱦᱟᱸᱜ ᱢᱮᱱᱟᱜᱼᱟ᱾ ᱩᱱᱤ ᱛᱟᱨᱟ ᱯᱩᱨᱟᱹ ᱮᱱᱮᱡ ᱡᱚᱝ ᱠᱟᱱᱟ᱾ ᱪᱮᱫ ᱞᱮᱠᱟ ᱮᱢᱟᱭ? ᱯᱩᱨᱟᱹ ᱢᱚᱡᱟ ᱵᱩᱡᱷᱟᱹᱜ ᱠᱟᱱᱟ, ᱯᱩᱨᱟᱹ ᱢᱚᱡᱟᱭ ᱵᱩᱡᱷᱟᱹᱣᱮᱫᱼᱟ᱾ ᱟᱨ ᱟᱞᱮ ᱦᱚᱸ ᱱᱟᱦᱟᱜ ᱛᱮᱦᱮᱧ ᱜᱮ ᱚᱲᱟᱜ ᱥᱮᱫ ᱞᱮ ᱨᱩᱣᱟᱹᱲ ᱠᱟᱱᱟ, ᱛᱚ ᱚᱱᱟ ᱠᱷᱟᱹᱛᱤᱨ ᱛᱮ ᱱᱚᱣᱟ ᱠᱚ ᱞᱚᱜᱚᱱ ᱞᱚᱜᱚᱱ ᱠᱟᱹᱢᱤ ᱦᱚᱪᱚ ᱦᱩᱭᱱᱟ᱾ ᱟᱨ ᱯᱟᱱᱟ ᱠᱚ ᱵᱟᱭ ᱛᱟᱦᱮᱸ ᱞᱮᱱᱟ ᱮᱱᱠᱷᱟᱱ ᱫᱚ ᱟᱞᱮ ᱱᱟᱦᱟᱜ ᱞᱮ ᱦᱚᱭᱨᱟᱱ ᱧᱚᱜᱚᱜᱼᱟ, ᱚᱱᱟ ᱠᱷᱟᱹᱛᱤᱨ ᱛᱮ ᱩᱱᱤ ᱜᱮᱞᱮ ᱯᱷᱤᱴᱤᱝ ᱦᱚᱪᱚ ᱛᱚᱨᱟ ᱠᱮᱫᱟ᱾ ᱟᱨ ᱛᱚᱵᱮ ᱟᱞᱮᱭᱟᱜ ᱜᱟᱹᱰᱤ ᱦᱚᱸ ᱱᱟᱦᱟᱜ ᱢᱮᱱᱟᱜᱼᱟ 8:30 ᱨᱮ, ᱮᱱᱠᱷᱟᱱ ᱫᱚ ᱚᱱᱟ ᱞᱟᱹᱜᱤᱫ ᱱᱤᱛᱚᱜ ᱨᱮᱰᱤ ᱦᱩᱭᱩᱜᱼᱟ᱾ ᱛᱮᱦᱮᱧ ᱫᱚ ᱱᱟᱦᱟᱜ ᱡᱟᱱᱟᱢ ᱫᱤᱥᱚᱢ ᱛᱮ ᱨᱩᱣᱟᱹᱲ ᱦᱩᱭᱩᱜ ᱠᱟᱱᱟ, ᱟᱹᱛᱩ ᱫᱤᱥᱚᱢ ᱛᱮ᱾ ᱟᱨ ᱵᱚᱥ ᱫᱚ ᱱᱟᱦᱟᱜ ᱢᱮᱱᱟᱜᱼᱟ 8:30 ᱨᱮ, ᱟᱨ ᱱᱤᱛᱚᱜ ᱚᱰᱚᱠ ᱦᱩᱭᱩᱜ ᱠᱟᱱᱟ᱾ ᱱᱚᱜᱼᱚᱭ ᱟᱭᱳ ᱛᱟᱹᱠᱤᱱ ᱠᱤᱱ ᱠᱤᱱ ᱢᱟᱲᱟᱝ ᱮᱱᱟ᱾ ᱫᱮᱞᱟ ᱵᱟᱹᱭ ᱵᱟᱹᱭ ᱛᱮᱵᱚ ᱚᱰᱚᱠ ᱞᱮᱱ ᱜᱮ᱾ ᱟᱨ ᱚᱠᱟ ᱨᱮᱱᱟᱜ ᱥᱴᱚᱯᱮᱡᱽ ᱚᱱᱟ ᱫᱚ ᱱᱟᱦᱟᱜ ᱤᱧ ᱫᱮᱠᱷᱟᱣ ᱟᱵᱚᱱᱟ, ᱚᱸᱰᱮᱧ ᱞᱟᱹᱭ ᱟᱵᱚᱱᱟ᱾ ᱟᱨ ᱱᱚᱜᱼᱚᱭ ᱱᱟᱦᱟᱜ ᱵᱚᱨᱚᱢᱩᱱᱰᱟ ᱵᱚᱥ ᱥᱴᱮᱱᱰ ᱵᱚᱱ ᱥᱮᱴᱮᱨ ᱟᱠᱟᱱᱟ᱾ ᱱᱚᱜᱼᱚ ᱱᱚᱝᱠᱟ ᱚᱴᱳ ᱛᱮ ᱚᱱᱠᱟ ᱵᱩᱡᱷᱟᱹᱜ ᱠᱟᱱᱟ ᱛᱟᱦᱮᱸᱫ ᱢᱤᱫ ᱵᱮᱲᱟ ᱢᱟᱱᱮ ᱵᱟᱝ ᱥᱮᱴᱮᱨᱚᱜ ᱞᱮᱠᱟ, ᱩᱱᱟᱹᱜ ᱴᱨᱟᱯᱷᱤᱠ ᱡᱟᱢ ᱪᱮ ᱩᱱᱟᱹᱜ ᱵᱷᱤᱲ᱾ ᱟᱨ ᱱᱚᱜᱼᱚ ᱱᱚᱝᱠᱟ ᱱᱟᱦᱟᱜ ᱞᱮ ᱥᱮᱴᱮᱨ ᱟᱠᱟᱱᱟ᱾ ᱟᱨ ᱱᱚᱰᱮ ᱠᱷᱚᱱ ᱫᱚ ᱛᱟᱲᱟᱢ ᱛᱮ ᱪᱟᱞᱟᱣ ᱦᱩᱭᱩᱜᱼᱟ ᱟᱛᱨᱟ᱾ ᱱᱚᱜᱼᱚ ᱱᱚᱰᱮ ᱛᱤᱸᱜᱩ ᱟᱠᱟᱱᱟ ᱚᱞᱚᱝᱠᱟᱨ᱾ ᱟᱨ ᱚᱱᱛᱮ ᱨᱮ ᱢᱮᱱᱟᱜᱼᱟ ᱡᱚᱛᱚ ᱱᱚᱣᱟ ᱥᱤᱨᱤᱭᱟᱞ ᱨᱮᱫᱚ ᱠᱷᱟᱹᱞᱤ ᱠᱚᱨᱚᱧᱡᱤᱭᱟᱹ, ᱜᱷᱚᱴᱜᱟᱸ, ᱨᱟᱭᱨᱚᱝᱯᱩᱨ ᱟᱨ ᱵᱟᱝ ᱛᱤᱨᱤᱝ, ᱱᱚᱣᱟ ᱞᱟᱭᱤᱱ ᱨᱮ ᱡᱚᱛᱚ ᱛᱤᱸᱜᱩ ᱟᱠᱟᱱᱟ᱾ ᱟᱨ ᱚᱱᱟ ᱞᱟᱭᱤᱱ ᱣᱟᱭᱤᱡᱽ ᱱᱟᱦᱟᱜ ᱱᱚᱣᱟ ᱞᱟᱭᱤᱱ ᱨᱮᱫᱚ ᱱᱚᱛᱮᱱᱟᱜ ᱛᱤᱸᱜᱩ ᱟᱠᱟᱱᱟ, ᱟᱨᱦᱚᱸ ᱮᱴᱟᱜ ᱞᱟᱭᱤᱱ ᱨᱮ, ᱱᱚᱜᱼᱚ ᱱᱚᱣᱟ ᱞᱟᱭᱤᱱ ᱨᱮᱫᱚ ᱟᱨᱦᱚᱸ ᱮᱴᱟᱜ ᱥᱮᱫᱟᱜ ᱛᱤᱸᱜᱩ ᱟᱠᱟᱱᱟ᱾ ᱱᱚᱣᱟ ᱞᱟᱭᱤᱱ ᱨᱮᱫᱚ ᱟᱨᱦᱚᱸ ᱢᱮᱱᱟᱜᱼᱟ ᱟᱹᱰᱤ ᱜᱟᱱ᱾ ᱛᱚ ᱱᱚᱰᱮᱱᱟᱜ ᱜᱮ ᱱᱟᱜ ᱫᱮᱠᱷᱟᱣ ᱟᱵᱚᱱ ᱠᱟᱱᱟ᱾ ᱟᱨ ᱚᱱᱛᱮ ᱵᱚ ᱫᱟᱬᱟ ᱵᱟᱲᱟ ᱧᱚᱜ ᱞᱮᱜᱮ ᱪᱮᱫ ᱞᱮᱠᱟ ᱵᱷᱤᱲ ᱠᱚ ᱢᱮᱱᱟᱜᱼᱟ᱾ ᱴᱟᱴᱟ, ᱴᱟᱴᱟ ᱢᱮ᱾ ᱦᱟᱱᱮ, ᱦᱟᱱᱮ, ᱦᱟᱱᱮ᱾ ᱡᱤ ᱴᱟᱴᱟ ᱢᱮ᱾ ᱴᱷᱤᱠ᱾ ᱫᱮᱞᱟ, ᱫᱮᱞᱟ, ᱫᱮᱞᱟ᱾ ᱦᱩᱭᱱᱟ᱾ ᱱᱚᱰᱮ ᱠᱤᱱ ᱫᱩᱲᱩᱵ ᱦᱟᱛᱟᱲ ᱠᱟᱱᱟ᱾ ᱟᱨ ᱫᱟᱹᱭ ᱫᱚ ᱦᱟᱹᱱᱤ ᱛᱟᱨᱟ ᱪᱟᱞᱟᱜ ᱠᱟᱱᱟ, ᱩᱱᱤ ᱛᱟᱨᱟ᱾ ᱟᱨ ᱱᱚᱜᱼᱚᱭ ᱱᱟᱦᱟᱜ ᱵᱚᱥ ᱠᱚᱫᱚᱭ ᱞᱟᱜᱟ ᱩᱛᱟᱹᱨ ᱟᱠᱟᱫᱼᱟ᱾ ᱱᱩᱭ ᱛᱟᱨᱟ ᱟᱭᱳ ᱟᱨ ᱚᱱᱛᱮ ᱨᱮ ᱵᱤᱴᱤ ᱢᱮᱱᱟᱭᱟ᱾ ᱩᱫᱽᱜᱟᱹᱨ ᱠᱟᱱᱟ ᱛᱟᱨ ᱟᱹᱰᱤ ᱪᱮᱦᱨᱟ ᱱᱚᱰᱮ ᱮᱥᱤ ᱪᱟᱹᱞᱩ ᱟᱠᱟᱫ ᱠᱚ᱾ ᱟᱨ ᱵᱚᱥ ᱥᱴᱮᱱᱰ ᱠᱷᱚᱱ ᱢᱟ ᱯᱩᱨᱟᱹᱭ ᱚᱰᱚᱠ ᱩᱛᱟᱹᱨ ᱠᱮᱜᱼᱟ᱾ ᱟᱨ ᱡᱟᱹᱥᱛᱤ ᱢᱟ ᱵᱟᱹᱧ ᱫᱮᱠᱷᱟᱣ ᱫᱟᱲᱮᱭᱟᱜ ᱯᱮᱭᱟ ᱚᱠᱟ ᱥᱮᱫᱟᱜ ᱵᱚᱥ ᱠᱚ, ᱟᱵᱚ ᱥᱮᱫᱟᱜ ᱜᱤᱧ ᱫᱮᱠᱷᱟᱣ ᱧᱚᱜᱟᱫ ᱯᱮᱭᱟ᱾ ᱟᱨ ᱚᱱᱮ ᱚᱱᱠᱟ ᱢᱟᱱᱮ ᱦᱤᱡᱩᱜ ᱟᱯᱮ, ᱢᱟᱱᱮ ᱱᱟᱥᱮ ᱠᱟᱹᱡ ᱡᱟᱱᱠᱟᱨᱤ ᱫᱚᱦᱚ ᱧᱚᱜ ᱠᱟᱜ ᱯᱮ ᱟᱨ ᱢᱟᱲᱟᱝ ᱫᱷᱟᱨᱟ ᱨᱮ ᱦᱤᱡᱩᱜ ᱯᱮ, ᱠᱤ ᱚᱱᱟ ᱢᱟᱱᱮ ᱨᱟᱭᱤᱴ ᱴᱟᱭᱤᱢ ᱨᱮ ᱩᱛᱟᱹᱨ ᱫᱚ ᱟᱞᱚ ᱯᱮ ᱦᱤᱡᱩᱜᱼᱟ᱾ ᱪᱮᱫᱟᱜ ᱥᱮ ᱵᱚᱥ ᱠᱟᱛᱷᱟ ᱠᱟᱱᱟ, ᱛᱤᱱ ᱨᱮ ᱟᱯᱮ ᱚᱠᱟ ᱠᱷᱚᱱ ᱯᱮ ᱦᱤᱡᱩᱜ ᱠᱟᱱᱟ, ᱢᱟᱱᱮ ᱱᱤᱛᱚᱜ ᱟᱹᱭᱩᱵ ᱡᱚᱦᱚᱜ ᱢᱟ ᱟᱹᱰᱤ ᱛᱮᱫ ᱴᱨᱟᱯᱷᱤᱠ ᱛᱟᱦᱮᱱ ᱠᱟᱱᱟ, ᱮᱱᱠᱷᱟᱱ ᱫᱚ ᱚᱱᱟ ᱦᱤᱥᱟᱹᱵ ᱛᱮ ᱡᱟᱦᱟᱸ ᱛᱤᱥ ᱜᱮᱯᱮ ᱦᱤᱡᱩᱜᱼᱟ, ᱢᱟᱲᱟᱝ ᱫᱷᱟᱨᱟ ᱨᱮᱜᱮ ᱦᱤᱡᱩᱜ ᱯᱮ᱾ ᱚᱱᱟᱜᱮ ᱤᱧ ᱥᱮᱫ ᱠᱷᱚᱱ ᱮᱰᱵᱷᱟᱭᱤᱥ ᱫᱚ, ᱢᱟᱲᱟᱝ ᱨᱮᱜᱮ ᱦᱤᱡᱩᱜ ᱢᱟ ᱛᱟᱵᱚᱱ, ᱵᱟᱠᱷᱟᱱ ᱫᱚ ᱵᱚᱥ ᱠᱚ ᱯᱷᱮᱞᱟ᱾ ᱟᱨ ᱟᱞᱮ ᱦᱚᱸ ᱢᱟᱲᱟᱝ ᱫᱷᱟᱨᱟ ᱨᱮᱜᱮ ᱞᱮ ᱥᱮᱴᱮᱨ ᱞᱮᱱᱟ᱾ ᱟᱨ ᱡᱚᱛᱚ ᱦᱚᱲ ᱞᱟᱹᱜᱤᱫ ᱛᱮ ᱢᱤᱫᱴᱟᱝ ᱠᱟᱛᱷᱟᱧ ᱞᱟᱹᱭ ᱟᱵᱚᱱ ᱠᱟᱱᱟ, ᱡᱟᱦᱟᱸᱭ ᱠᱚ ᱡᱩᱫᱤ ᱦᱚᱨᱚᱵᱚᱨᱚ ᱛᱮ ᱚᱲᱟᱜ ᱠᱚᱨᱮ ᱫᱟᱠᱟ ᱵᱟᱵᱚᱱ ᱡᱚᱢ ᱫᱟᱲᱮᱭᱟᱫᱟ, ᱮᱱᱠᱷᱟᱱ ᱫᱚ ᱱᱚᱰᱮ ᱯᱟᱱᱤᱠᱩᱭᱞᱤ ᱨᱮ ᱛᱤᱸᱜᱩᱭᱟᱭ᱾ ᱟᱫᱚ ᱚᱱᱟ ᱵᱟᱰᱟᱭ ᱠᱟᱜ ᱢᱟ, ᱡᱩᱫᱤ ᱡᱚᱢ ᱥᱟᱱᱟ ᱵᱚᱱ ᱠᱷᱟᱱ ᱱᱟᱜ, ᱚᱸᱰᱮ ᱦᱚᱸᱵᱚ ᱡᱚᱢ ᱫᱟᱲᱮᱭᱟᱜ ᱜᱮᱭᱟ᱾ ᱟᱨ ᱡᱚᱛᱚ ᱵᱚᱥ ᱜᱮ ᱛᱤᱸᱜᱩᱭᱟ, ᱚᱱᱠᱟ ᱠᱟᱛᱷᱟ ᱫᱚ ᱵᱟᱝ ᱡᱮ ᱱᱚᱣᱟ ᱵᱚᱥ ᱜᱮ ᱛᱤᱸᱜᱩᱭᱟ, ᱡᱚᱛᱚ ᱵᱚᱥ ᱜᱮ ᱛᱤᱸᱜᱩᱭᱟ ᱯᱟᱱᱤᱠᱩᱭᱞᱤ ᱨᱮ ᱡᱚᱢ ᱵᱟᱠᱷᱨᱟ ᱛᱮ᱾ ᱟᱠᱚ ᱦᱚᱸᱠᱚ ᱱᱟᱥᱛᱟᱜᱼᱟ, ᱚᱱᱟ ᱥᱟᱶᱛᱮ ᱡᱩᱫᱤ ᱡᱟᱦᱟᱸᱭ ᱯᱮᱥᱮᱧᱡᱟᱨ ᱠᱚ, ᱠᱟᱥᱴᱚᱢᱟᱨ ᱠᱚ ᱡᱚᱢ ᱥᱟᱱᱟ ᱠᱚᱣᱟ, ᱩᱱᱠᱩ ᱦᱚᱸᱠᱚ ᱡᱚᱢ ᱫᱟᱲᱮᱭᱟᱜ ᱜᱮᱭᱟ᱾ ᱟᱨ ᱚᱱᱟ ᱫᱚ ᱱᱟᱜ ᱯᱷᱨᱤ ᱛᱮᱫᱚ ᱵᱟᱝ ᱜᱮ, ᱱᱤᱡᱮᱨ ᱱᱤᱡᱮᱨ ᱯᱩᱭᱥᱟᱹ ᱛᱮᱜᱮ ᱡᱚᱢ ᱦᱩᱭᱩᱜᱼᱟ᱾ ᱵᱤᱴᱤ ᱫᱚ ᱨᱟᱵᱟᱝ ᱠᱟᱱᱟ, ᱚᱱᱟ ᱠᱷᱟᱹᱛᱤᱨ ᱢᱮᱱᱟ ᱩᱭᱩ ᱠᱟᱹᱧ ᱵᱤᱱ᱾ ᱟᱨ ᱩᱭᱩᱭᱮᱱᱟ ᱟᱡ ᱫᱚ ᱚᱱᱮ᱾ ᱨᱟᱵᱟᱝ ᱠᱟᱱᱟ ᱪᱮ ᱢᱟᱹᱭ? ᱨᱟᱵᱟᱝ ᱠᱟᱱᱟ, ᱮᱥᱤ ᱠᱚ ᱪᱟᱹᱞᱩ ᱟᱠᱟᱫ ᱫᱚ᱾ ᱡᱟᱸᱜᱟ ᱱᱟᱦᱟᱜ ᱦᱟᱹᱥᱩ᱾ ᱮᱱᱠᱷᱟᱱ ᱚᱱᱟᱛᱮ ᱱᱟᱦᱟᱜ ᱨᱟᱵᱟᱝ ᱧᱚᱜ ᱠᱟᱱᱟ᱾ ᱟᱨ ᱮᱱᱟᱝ ᱫᱚ ᱟᱹᱰᱤ ᱠᱚᱰᱟ ᱩᱫᱽᱜᱟᱹᱨ ᱠᱟᱱᱟ ᱱᱚᱛᱮ᱾ ᱢᱟᱱᱮ ᱟᱵᱚ ᱥᱮᱫ ᱟᱹᱛᱩ ᱫᱤᱥᱚᱢ ᱨᱮ ᱡᱟᱦᱟᱸ ᱞᱮᱠᱟ ᱩᱫᱽᱜᱟᱹᱨ ᱠᱟᱱᱟ, ᱱᱚᱛᱮ ᱨᱮᱦᱚᱸ ᱚᱱᱠᱟ ᱜᱮ ᱩᱫᱽᱜᱟᱹᱨ᱾ ᱡᱟᱹᱯᱤᱫ ᱠᱮᱜᱼᱟᱢ ᱪᱮ ᱢᱟᱹᱭ? ᱟᱨ ᱡᱤᱲᱤᱡ ᱡᱟᱲᱟᱝ ᱮ ᱞᱟᱜᱟᱣ ᱠᱟᱜᱼᱟ ᱢᱮᱫᱦᱟ ᱨᱮ, ᱪᱮᱫ ᱞᱮᱠᱟ ᱧᱮᱞᱚᱜ ᱠᱟᱱᱟ? ᱤᱭᱟᱹ ᱠᱚ ᱢᱮᱠᱟᱯ ᱟᱠᱟᱱ ᱫᱚ ᱪᱮᱫ ᱞᱮᱠᱟ ᱧᱮᱞᱚᱜ ᱠᱟᱱᱟ? ᱪᱮᱫ ᱢᱟᱹᱭ? ᱚ ᱦᱚᱸ, ᱡᱟᱹᱯᱤᱫ ᱜᱚᱫ ᱠᱮᱜᱼᱟᱭ᱾ ᱚᱲᱟᱜ ᱮ ᱪᱟᱞᱟᱜ ᱠᱟᱱ ᱫᱚ ᱟᱹᱰᱤ ᱡᱳᱨᱮ ᱨᱟᱹᱥᱠᱟᱹᱜ ᱠᱟᱱᱟ᱾ ᱢᱤᱫ ᱦᱟᱴ ᱞᱮ ᱛᱟᱦᱮᱸ ᱜᱚᱫ ᱱᱟ, ᱪᱮ ᱢᱟᱹᱭ? ᱢᱤᱫ ᱦᱟᱴ ᱵᱚᱱ ᱛᱟᱦᱮᱸᱭᱮᱱᱟ ᱪᱮ? ᱵᱷᱩᱵᱽᱱᱮᱥᱚᱨ ᱵᱟᱡᱟᱨ᱾ ᱵᱷᱩᱵᱽᱱᱮᱥᱚᱨ ᱵᱟᱡᱟᱨ ᱨᱮ᱾ ᱱᱚᱰᱮ ᱯᱟᱱᱤᱠᱩᱭᱞᱤ ᱨᱮ ᱱᱟᱦᱟᱜ ᱫᱟᱠᱟ ᱡᱚᱢ ᱞᱟᱹᱜᱤᱫ ᱮ ᱛᱤᱸᱜᱩ ᱟᱠᱟᱫᱼᱟ᱾ ᱛᱚ ᱤᱱᱟᱹ ᱯᱚᱨᱮ ᱫᱚ ᱱᱟᱦᱟᱜ ᱟᱵᱚ ᱦᱚᱸᱵᱚ ᱡᱟᱹᱯᱤᱫ ᱤᱫᱤᱭᱟ᱾ ᱛᱚ ᱱᱚᱜᱼᱚ ᱱᱚᱝᱠᱟ ᱯᱟᱹᱱᱤ ᱠᱩᱭᱞᱤ ᱨᱮᱱᱟᱜ ᱥᱤᱱ ᱫᱚ ᱢᱮᱱᱟᱜᱼᱟ᱾ ᱱᱚᱜᱼᱚ ᱱᱚᱰᱮ ᱜᱮ ᱯᱟᱹᱱᱤ ᱠᱩᱭᱞᱤ ᱫᱚ᱾ ᱟᱞᱮ ᱢᱟ ᱡᱚᱢ ᱠᱟᱛᱮ ᱜᱮᱞᱮ ᱦᱮᱡ ᱟᱠᱟᱱᱟ, ᱮᱱᱠᱷᱟᱱ ᱫᱚ ᱵᱟᱞᱮ ᱡᱚᱢᱮᱜᱼᱟ ᱱᱚᱰᱮ ᱫᱚ᱾ ᱟᱨ ᱟᱬᱜᱚ ᱜᱮᱞᱮ ᱟᱬᱜᱚ ᱧᱚᱜ ᱞᱮᱱᱟ᱾ ᱟᱨ ᱯᱩᱨᱟᱹ ᱯᱷᱟᱸᱠᱟ ᱜᱮᱭᱟ ᱱᱚᱣᱟ ᱵᱚᱥ ᱚᱰᱚᱝ ᱠᱟᱨ, ᱛᱮᱦᱮᱧ ᱫᱚ ᱯᱩᱨᱟᱹ ᱯᱷᱟᱸᱠᱟ ᱪᱟᱞᱟᱜ ᱠᱟᱱᱟ᱾ ᱟᱨ ᱱᱩᱭ ᱫᱚ ᱱᱚᱜᱼᱚ ᱱᱚᱰᱮ ᱡᱟᱹᱯᱤᱫ ᱟᱠᱟᱫᱼᱟᱭ ᱵᱤᱴᱤ ᱫᱚ᱾ ᱵᱮᱨᱮᱫ ᱞᱮᱱᱟᱭ ᱛᱟᱦᱮᱸᱫ, ᱧᱩ ᱵᱟᱲᱟ ᱠᱮᱜᱼᱟᱭ ᱴᱷᱟᱱᱰᱟ ᱠᱚ ᱟᱨ ᱡᱚᱢ ᱠᱮᱜᱼᱟᱭ, ᱟᱨᱦᱚᱸ ᱡᱟᱹᱯᱤᱫ ᱨᱩᱣᱟᱹᱲ ᱠᱮᱜᱼᱟᱭ᱾ ᱡᱚᱛᱚ ᱠᱚᱜᱮ ᱥᱟᱹᱜᱩᱱ ᱥᱮᱛᱟᱜ᱾ ᱟᱨ ᱵᱚᱱ ᱥᱮᱴᱮᱨ ᱟᱠᱟᱱᱟ ᱡᱷᱚᱨᱟᱰᱤ ᱛᱮ᱾ ᱫᱮᱞᱟ ᱵᱚᱱ ᱟᱬᱜᱚ ᱞᱮᱱ ᱜᱮ ᱛᱚᱵᱮ᱾ ᱪᱚᱞᱚ᱾ ᱛᱮᱦᱮᱧ ᱫᱚ ᱯᱩᱨᱟᱹ ᱚᱲᱟᱜ ᱩᱛᱟᱹᱨ ᱵᱚᱱ ᱥᱮᱴᱮᱨ ᱟᱠᱟᱱᱟ᱾ ᱱᱚᱜᱼᱚ ᱱᱚᱝᱠᱟ ᱦᱮᱡ ᱛᱚᱨᱟ ᱜᱮ ᱵᱤᱴᱤ ᱫᱚ ᱫᱟᱠᱟ ᱨᱮᱸᱜᱮᱡ ᱠᱮᱫᱮᱭᱟ, ᱟᱫᱚ ᱚᱱᱮ ᱱᱟᱥᱛᱟ ᱜᱮ ᱱᱟᱥᱛᱟ ᱧᱚᱜᱚᱜ ᱠᱟᱱᱟᱭ᱾ ᱛᱚ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱫᱼᱟ, ᱟᱨ ᱱᱟᱦᱟᱜ ᱚᱱᱠᱟ ᱜᱮ ᱱᱮᱠᱥᱴ ᱵᱞᱚᱜ ᱨᱮᱵᱚᱱ ᱧᱟᱯᱟᱢᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ, ᱵᱟᱭ ᱵᱟᱭ᱾